ᱪᱟᱸᱫᱚ ᱵᱚᱸᱜᱟ ᱫᱚ ᱥᱟᱱᱟᱢ ᱥᱚᱢᱚᱥᱭᱟ ᱥᱮ ᱥᱟᱱᱟᱢ ᱠᱚᱥᱴᱚ ᱤᱧᱟᱹᱜ ᱡᱷᱚᱞᱟ ᱨᱮᱜᱮ ᱯᱮᱨᱮᱡ ᱪᱟᱵᱟᱣ ᱠᱟᱫᱟᱭ, ᱥᱮ ᱤᱧᱟᱹᱜ ᱡᱷᱚᱞᱟ ᱨᱮᱜᱮ ᱮᱢ ᱪᱟᱵᱟᱣ ᱠᱟᱣᱫᱤᱧᱟ᱾ ᱯᱟᱥᱮᱡ ᱱᱚᱝᱠᱟ ᱥᱟᱱᱟᱢ ᱦᱚᱲ ᱨᱚᱲ ᱵᱟᱲᱟᱭ ᱯᱮ ᱟᱸᱡᱚᱢ ᱠᱟᱜ ᱠᱚᱣᱟ, ᱡᱟᱦᱟᱸᱭ ᱫᱚ ᱟᱭᱟᱜ ᱠᱮᱨᱤᱭᱟᱨ ᱞᱟᱹᱜᱤᱫ ᱯᱨᱚᱵᱞᱮᱢ ᱢᱮᱱᱟᱭᱟ, ᱡᱟᱦᱟᱸᱭ ᱫᱚ ᱟᱭᱟᱜ ᱯᱟᱨᱤᱵᱟᱨᱤᱠ ᱨᱮᱭᱟᱜ ᱥᱚᱢᱚᱥᱭᱟ ᱢᱮᱱᱟᱜ ᱛᱟᱭᱟ, ᱡᱟᱦᱟᱸᱭ ᱫᱚ ᱮᱥᱠᱟᱨ ᱜᱮᱭᱟ ᱚᱱᱟ ᱨᱮᱭᱟᱜ ᱯᱨᱚᱵᱞᱮᱢ ᱢᱮᱱᱟᱜ, ᱵᱨᱮᱠᱟᱯ ᱠᱟᱫᱟ ᱚᱱᱟ ᱨᱮᱭᱟᱜ ᱯᱨᱚᱵᱞᱮᱢ ᱢᱮᱱᱟᱭᱟ, ᱡᱟᱦᱟᱸᱭ ᱫᱚ ᱮᱠᱡᱟᱢ ᱨᱮ ᱯᱷᱮᱞ ᱱᱟ ᱚᱱᱟ ᱨᱮᱭᱟᱜ ᱯᱨᱚᱵᱞᱮᱢ ᱢᱮᱱᱟᱭᱟ, ᱡᱟᱦᱟᱸᱭ ᱫᱚ ᱮᱠᱡᱟᱢ ᱨᱮ ᱯᱷᱟᱥᱴ ᱱᱟ ᱢᱮᱱᱠᱷᱟᱱ ᱠᱚᱢ ᱢᱟᱨᱠᱥ ᱛᱮ ᱯᱷᱟᱥᱴ ᱱᱟ ᱚᱱᱟ ᱨᱮᱭᱟᱜ ᱯᱨᱚᱵᱞᱮᱢ ᱢᱮᱱᱟᱭᱟ, ᱡᱟᱦᱟᱸᱭ ᱫᱚ ᱮᱥᱠᱟᱨ ᱜᱮᱭᱟ ᱠᱚ ᱚᱱᱟ ᱞᱟᱹᱜᱤᱫ ᱟᱹᱰᱤ ᱡᱟᱹᱥᱛᱤ ᱯᱨᱚᱵᱞᱮᱢ ᱢᱮᱱᱟᱜᱼᱟ᱾ ᱡᱚᱦᱟᱨ ᱜᱮ ᱜᱟᱛᱮ ᱠᱚ, ᱤᱧ ᱜᱮ ᱥᱤᱵ ᱯᱨᱚᱠᱟᱥ ᱦᱮᱢᱵᱨᱚᱢ᱾ ᱛᱮᱦᱮᱧᱟᱜ ᱵᱷᱤᱰᱤᱭᱳ ᱨᱮ ᱛᱮᱦᱮᱧ ᱟᱯᱮᱧ ᱠᱩᱠᱞᱤ ᱯᱮᱭᱟ, ᱟᱢᱟᱜ ᱡᱤᱵᱚᱱ ᱨᱮ ᱟᱹᱰᱤ ᱠᱚᱥᱴᱚ ᱨᱮ ᱢᱮᱱᱟᱢᱟ ᱥᱮ ᱟᱢ ᱯᱟᱨᱮᱥᱟᱱ ᱛᱮᱢ ᱰᱩᱵᱩᱡ ᱪᱟᱵᱟᱣ ᱟᱠᱟᱱᱟ? ᱛᱚ ᱛᱮᱦᱮᱧ ᱱᱤᱭᱟᱹ ᱵᱷᱤᱰᱤᱭᱳ ᱨᱮ ᱟᱢᱟᱜ ᱡᱤᱵᱚᱱ ᱨᱮᱭᱟᱜ ᱯᱨᱚᱵᱞᱮᱢ ᱨᱮᱭᱟᱜ ᱥᱚᱢᱚᱥᱭᱟ ᱪᱮᱫ ᱞᱮᱠᱟ ᱠᱟᱛᱮ ᱥᱚᱢᱟᱫᱷᱟᱱᱚᱜᱼᱟ, ᱥᱟᱱᱟᱢ ᱚᱱᱠᱟ ᱟᱢᱟᱜ ᱡᱤᱵᱚᱱ ᱨᱮᱭᱟᱜ ᱯᱨᱚᱵᱞᱮᱢ ᱪᱟᱵᱟᱭ ᱨᱮᱭᱟᱜ ᱵᱚᱱ ᱜᱟᱞᱢᱟᱨᱟᱣᱟ᱾ ᱥᱮ ᱡᱟᱦᱟᱸ ᱫᱚ ᱟᱢ ᱱᱤᱭᱟᱹ ᱵᱷᱤᱰᱤᱭᱳ ᱧᱮᱞ ᱠᱟᱛᱮ ᱥᱟᱱᱟᱢ ᱚᱱᱠᱟᱱᱟᱜ ᱠᱚᱥᱴᱚ ᱥᱟᱦᱟᱣ ᱠᱟᱛᱮ ᱟᱢᱟᱜ ᱛᱟᱠᱫᱤᱨᱮᱢ ᱵᱚᱫᱚᱞ ᱫᱟᱲᱮᱭᱟᱛᱟᱢᱟ᱾ ᱛᱷᱚᱲᱟ ᱜᱟᱱ ᱥᱚᱪᱟᱣ ᱢᱮ, ᱟᱜᱟᱨ ᱡᱟᱦᱟᱸᱭ ᱦᱚᱲ ᱩᱱᱟᱹᱜ ᱡᱟᱹᱥᱛᱤ ᱠᱚᱥᱴᱚᱭ ᱮᱢ ᱠᱟᱣ ᱠᱚ ᱨᱮᱦᱚᱸ ᱩᱱᱠᱩ ᱫᱷᱤᱨᱤ ᱪᱟᱹᱴᱟᱹᱱᱤ ᱞᱮᱠᱟ ᱠᱮᱴᱮᱡ ᱜᱮ ᱛᱤᱸᱜᱩ ᱠᱟᱛᱮ ᱚᱱᱟ ᱠᱚᱥᱴᱚ ᱨᱮᱭᱟᱜ ᱠᱚ ᱥᱟᱢᱱᱟᱭ ᱛᱟᱦᱮᱱᱟ, ᱢᱮᱱᱠᱷᱟᱱ ᱚᱱᱟ ᱡᱟᱭᱜᱟ ᱨᱮᱜᱮ ᱡᱟᱦᱟᱸᱭ ᱦᱚᱲ ᱫᱚ ᱦᱟᱨ ᱠᱚ ᱢᱟᱱᱟᱣ ᱛᱟᱦᱮᱱᱟ᱾ ᱪᱤᱠᱟᱛᱮ? ᱚᱨᱩᱱᱤᱢᱟ ᱥᱤᱱᱦᱟ ᱧᱮᱞᱮ ᱢᱮ᱾ सबको ये मोटिवेशन देना चाहती हूँ कि हर आदमी अगर अपने लक्ष्य को बनाए तो वो कभी नहीं हार माने और वो अपने टॉप को, अपने लक्ष्य को जरूर पाएगा। इसलिए जैसे मैं ऐसी हालात में होने के बाद भी मैं आज यहाँ हूँ। ᱩᱱᱤᱭᱟᱜ ᱢᱤᱫᱴᱮᱡ ᱠᱟᱴᱟ ᱵᱟᱹᱱᱩᱜ ᱛᱟᱭᱟ, ᱯᱷᱤᱨ ᱵᱷᱤ ᱩᱱᱤ ᱮᱵᱷᱟᱨᱮᱥᱴ ᱠᱤ ᱪᱳᱴᱤ ᱨᱮ ᱫᱮᱡ ᱠᱟᱛᱮ ᱟᱭᱟᱜ ᱧᱩᱛᱩᱢᱮ ᱨᱳᱥᱚᱱ ᱠᱮᱫ ᱛᱟᱭᱟ᱾ ᱪᱮᱫᱟᱜ ᱥᱮ ᱡᱟᱦᱟᱸᱭ ᱜᱮ ᱟᱹᱰᱤ ᱡᱟᱹᱥᱛᱤ ᱠᱚᱥᱴᱚ ᱨᱮ ᱢᱮᱱᱟᱜ ᱠᱚ ᱨᱮᱦᱚᱸ, ᱩᱱᱠᱩ ᱟᱠᱚᱣᱟᱜ ᱡᱟᱦᱟᱸ ᱢᱩᱠᱟᱢ ᱠᱟᱱ ᱛᱟᱠᱚᱣᱟ, ᱟᱠᱚᱣᱟᱜ ᱡᱟᱦᱟᱸ ᱮᱢ ᱠᱟᱱ ᱛᱟᱠᱚᱣᱟ, ᱚᱸᱰᱮ ᱫᱷᱟᱹᱵᱤᱡ ᱠᱚ ᱪᱟᱞᱟᱣ ᱟᱠᱟᱱ ᱜᱮᱭᱟ᱾ ᱟᱨ ᱵᱟᱹᱠᱤ ᱥᱟᱱᱟᱢ ᱡᱟᱦᱟᱸᱭ ᱵᱟᱠᱚ ᱥᱮᱱ ᱫᱟᱲᱮ ᱠᱟᱣᱫᱟ, ᱩᱱᱠᱩ ᱫᱚᱠᱚ ᱰᱩᱵᱩᱡ ᱟᱠᱟᱱᱟ᱾ ᱛᱮᱦᱮᱧ ᱱᱤᱭᱟᱹ ᱵᱷᱤᱰᱤᱭᱳ ᱨᱮᱧ ᱠᱟᱛᱷᱟᱭᱟ ᱯᱨᱚᱵᱞᱮᱢ ᱨᱮᱭᱟᱜ᱾ ᱛᱮᱦᱮᱧᱤᱧ ᱠᱟᱛᱷᱟᱭᱟ, ᱚᱱᱟ ᱟᱢ ᱯᱩᱨᱟᱹ ᱫᱷᱮᱭᱟᱱ ᱛᱮ ᱟᱸᱡᱚᱢ ᱢᱮ ᱟᱨ ᱨᱮᱡ ᱠᱟᱛᱮ ᱫᱚᱦᱚ ᱠᱟᱢ᱾ ᱯᱨᱚᱵᱞᱮᱢ ᱫᱚ ᱠᱚᱯᱤᱨᱟᱭᱤᱴ ᱫᱚ ᱵᱟᱝ ᱦᱤᱡᱩᱜ ᱛᱟᱦᱮᱱᱟ᱾ ᱱᱤᱭᱟᱹ ᱫᱚ ᱥᱟᱱᱟᱢ ᱦᱚᱲᱟᱜ ᱡᱤᱵᱚᱱ ᱨᱮ ᱟᱞᱟᱜᱽ ᱟᱞᱟᱜᱽ ᱯᱨᱚᱵᱞᱮᱢ ᱢᱮᱱᱟᱜ ᱛᱟᱠᱚᱣᱟ᱾ ᱥᱟᱱᱟᱢ ᱡᱤᱣᱮᱫ ᱦᱚᱲᱟᱜ ᱫᱩᱠ ᱠᱚᱥᱴᱚ ᱢᱮᱱᱟᱜ ᱛᱟᱠᱚᱣᱟ᱾ ᱡᱟᱦᱟᱸᱭ ᱜᱮ ᱟᱹᱰᱤ ᱢᱚᱡᱽ ᱠᱟᱛᱷᱟ ᱠᱚ ᱢᱮᱱ ᱠᱟᱫᱟ, ᱡᱟᱦᱟᱸ ᱫᱚ ᱯᱨᱚᱵᱞᱮᱢ ᱡᱤᱣᱮᱫ ᱦᱚᱲᱟᱜ ᱱᱟᱥᱤᱵ ᱨᱮᱜᱮ ᱢᱮᱱᱟᱜᱼᱟ, ᱢᱮᱱᱠᱷᱟᱱ ᱜᱚᱡ ᱦᱚᱲ ᱢᱟ ᱨᱟᱥᱛᱟ ᱦᱚᱸ ᱵᱟᱹᱱᱩᱜ ᱛᱟᱠᱚ᱾ ᱟᱢ ᱤᱧᱤᱧ ᱠᱩᱞᱤᱭᱮᱫ ᱢᱮᱭᱟ, ᱟᱢᱟᱜ ᱯᱨᱚᱵᱞᱮᱢ ᱪᱮᱫ ᱠᱟᱱ ᱛᱟᱢᱟ? ᱥᱮ ᱟᱢᱮᱢ ᱵᱮᱨᱳᱡᱽᱜᱟᱨ ᱜᱮᱭᱟ? ᱥᱮ ᱱᱩᱠᱨᱤ ᱵᱟᱹᱱᱩᱜ ᱛᱟᱢᱟ? ᱥᱮ ᱱᱤᱭᱟᱹ ᱨᱮᱭᱟᱜ ᱴᱮᱱᱥᱮᱱ ᱢᱮᱱᱟᱜ ᱛᱟᱢᱟ ᱠᱤ ᱤᱧ ᱫᱚ ᱱᱩᱠᱨᱤ ᱜᱮ ᱵᱟᱹᱧ ᱧᱟᱢ ᱮᱫᱟ, ᱥᱮ ᱱᱤᱭᱟᱹᱢ ᱦᱩᱫᱤᱥ ᱮᱫᱟ ᱠᱤ ᱱᱩᱠᱨᱤ ᱞᱟᱜᱟᱣ ᱞᱮᱱ ᱛᱤᱧ ᱠᱷᱟᱡ ᱥᱟᱱᱟᱢ ᱡᱟᱦᱟᱸ ᱛᱤᱱᱟᱹᱜ ᱜᱮ ᱯᱨᱚᱵᱞᱮᱢ ᱢᱮᱱᱟᱜ ᱥᱮ ᱥᱟᱱᱟᱢ ᱪᱟᱵᱟᱜ ᱛᱤᱧᱟᱹ᱾ ᱢᱤᱫ ᱫᱚᱢ ᱩᱱᱠᱩ ᱦᱚᱲ ᱥᱟᱶ ᱧᱟᱯᱟᱢᱚᱜ ᱢᱮ, ᱡᱟᱦᱟᱸᱭ ᱫᱚ ᱟᱹᱰᱤ ᱡᱟᱹᱥᱛᱤ ᱥᱮ ᱟᱹᱰᱤ ᱫᱤᱱ ᱠᱷᱚᱱᱟᱜ ᱠᱚ ᱱᱚᱠᱨᱤᱭᱮᱫᱟ, ᱟᱨ ᱩᱱᱤ ᱟᱭᱟᱜ ᱯᱨᱚᱵᱞᱮᱢ ᱨᱮᱭᱟᱜ ᱠᱟᱛᱷᱟ ᱠᱩᱞᱤᱭᱮᱢ᱾ ᱩᱱᱤ ᱟᱭᱟᱜ ᱯᱨᱚᱵᱞᱮᱢ ᱨᱮᱭᱟᱜ ᱠᱟᱛᱷᱟ ᱱᱚᱝᱠᱟᱭ ᱞᱟᱹᱭ ᱢᱟ, ᱡᱟᱦᱟᱸ ᱫᱚ ᱚᱱᱟ ᱠᱟᱛᱷᱟ ᱢᱩᱪᱟᱹᱫ ᱜᱮ ᱵᱟᱝ ᱢᱩᱪᱟᱹᱫᱚᱜᱼᱟ, ᱪᱮᱫᱟᱜ ᱥᱮ ᱩᱱᱤ ᱦᱚᱸ ᱟᱭᱟᱜ ᱯᱨᱚᱵᱞᱮᱢ ᱛᱮ ᱞᱟᱸᱜᱟ ᱪᱟᱵᱟᱣ ᱟᱠᱟᱱᱟ᱾ ᱩᱱᱤ ᱦᱟᱨ ᱥᱳᱢᱵᱟᱨ ᱱᱚᱠᱨᱤ ᱨᱮ ᱪᱟᱞᱟᱜ ᱦᱩᱭᱩᱜ ᱠᱟᱱ ᱛᱟᱭᱟ, ᱥᱮ ᱯᱨᱚᱛᱮᱠ ᱥᱚᱯᱛᱟ ᱱᱚᱠᱨᱤ ᱨᱮ ᱪᱟᱞᱟᱜ ᱦᱩᱭᱩᱜ ᱠᱟᱱ ᱛᱟᱭᱟ, ᱟᱨ ᱞᱟᱠᱷᱚ ᱠᱟᱨᱳᱲᱚ ᱦᱚᱲ ᱱᱚᱝᱠᱟ ᱜᱮᱠᱚ ᱱᱚᱠᱨᱤᱭᱮᱫᱟ, ᱡᱟᱦᱟᱸᱭ ᱫᱚ ᱠᱷᱩᱫ ᱟᱡ ᱥᱮ ᱟᱠᱚ ᱵᱟᱠᱚ ᱠᱩᱥᱤᱭᱟᱜ ᱛᱟᱦᱮᱱᱟ᱾ ᱟᱨ ᱥᱚᱯᱛᱟ ᱨᱮ 5-6 ᱫᱤᱱ ᱢᱟ ᱟᱹᱰᱤ ᱫᱩᱠ ᱥᱟᱶ ᱠᱚ ᱵᱤᱛᱟᱹᱣ ᱛᱟᱦᱮᱱᱟ᱾ ᱦᱚᱲ ᱫᱚ ᱡᱤᱣᱮᱫ ᱛᱟᱦᱮᱱ ᱞᱟᱹᱜᱤᱫ ᱠᱚ ᱠᱟᱹᱢᱤᱭᱮᱫᱟ, ᱠᱟᱹᱢᱤ ᱞᱟᱹᱜᱤᱫ ᱫᱚ ᱡᱤᱣᱮᱫ ᱫᱚ ᱵᱟᱠᱚ ᱛᱟᱦᱮᱱ ᱠᱟᱱᱟ᱾ ᱡᱟᱦᱟᱸᱭ ᱴᱷᱮᱱ ᱱᱚᱠᱨᱤ ᱥᱮ ᱡᱚᱵ ᱵᱟᱹᱱᱩᱜᱼᱟ, ᱩᱱᱠᱩ ᱞᱟᱹᱭ ᱥᱟᱱᱟᱭᱤᱧ ᱠᱟᱱᱟ, ᱱᱤᱭᱟᱹ ᱫᱩᱱᱤᱭᱟᱹ ᱨᱮ ᱛᱟᱢᱟᱢ ᱚᱱᱠᱟ ᱦᱚᱲ ᱢᱮᱱᱟᱜ ᱠᱚᱣᱟ ᱥᱮ ᱠᱟᱨᱳᱲᱚ ᱦᱚᱲ ᱢᱮᱱᱟᱜ ᱠᱚᱣᱟ, ᱡᱟᱦᱟᱸᱭ ᱫᱚ ᱟᱠᱚ ᱡᱟᱦᱟᱸ ᱠᱚ ᱱᱚᱠᱨᱤᱭᱮᱫᱟ, ᱚᱱᱟ ᱱᱚᱠᱨᱤ ᱠᱚ ᱱᱚᱯᱷᱨᱚᱛ ᱛᱟᱦᱮᱱᱟ᱾ ᱵᱟᱢ ᱵᱤᱥᱣᱟᱥᱚᱜ ᱠᱟᱱᱟ? ᱛᱚ ᱫᱮᱞᱟᱝ ᱵᱚᱱ ᱱᱚᱠᱨᱤ ᱣᱟᱞᱟ ᱦᱚᱲ, ᱯᱨᱚᱛᱮᱠ ᱱᱚᱠᱨᱤ ᱣᱟᱞᱟ ᱦᱚᱲᱟᱜ ᱟᱠᱟᱣᱩᱱᱴ ᱨᱮ ᱟᱢ ᱞᱟᱜᱽᱵᱷᱟᱜᱽ 1 ᱠᱟᱨᱳᱲ ᱠᱟᱛᱮ ᱯᱚᱭᱥᱟ ᱰᱟᱞᱟᱣ ᱟᱠᱚ᱾ ᱟᱨ ᱡᱟᱦᱟᱸᱭ ᱱᱚᱠᱨᱤ ᱣᱟᱞᱟ ᱦᱚᱲ ᱯᱚᱭᱥᱟᱢ ᱰᱟᱞᱟᱣ ᱟᱫᱮᱭᱟ, ᱩᱱᱤ ᱫᱚᱥᱟᱨ ᱦᱤᱞᱳᱜ ᱪᱮᱫ ᱞᱮᱠᱟᱭ ᱟᱹᱭᱠᱟᱹᱣᱟ? ᱟᱢ ᱪᱮᱫ ᱞᱮᱠᱟᱢ ᱵᱩᱡᱷᱟᱹᱣ ᱮᱫᱟ? ᱛᱤᱱᱟᱹᱜ ᱯᱟᱨᱥᱮᱱᱴ ᱦᱚᱲ ᱫᱚᱥᱟᱨ ᱦᱤᱞᱳᱜ ᱱᱚᱠᱨᱤ ᱨᱮᱠᱚ ᱪᱟᱞᱟᱜᱼᱟ ᱥᱮ ᱠᱟᱹᱢᱤ ᱠᱚ ᱪᱟᱞᱟᱜᱼᱟ? 90% ᱦᱚᱲ ᱫᱚᱥᱟᱨ ᱦᱤᱞᱳᱜ ᱱᱚᱠᱨᱤ ᱨᱮ ᱥᱮ ᱠᱟᱹᱢᱤ ᱨᱮ ᱵᱟᱠᱚ ᱪᱟᱞᱟᱜᱼᱟ᱾ ᱪᱮᱫᱟᱜ ᱥᱮ ᱩᱱᱠᱩ ᱪᱟᱞᱟᱜ ᱜᱮ ᱵᱟᱝ ᱥᱟᱱᱟ ᱠᱚᱣᱟ᱾ ᱦᱚᱞᱟ ᱥᱮᱫ ᱯᱚᱭᱥᱟ ᱦᱮᱡ ᱠᱟᱱᱟ ᱛᱚ᱾ ᱚᱫᱷᱤᱠᱟᱝᱥ ᱦᱚᱲ ᱱᱚᱠᱨᱤ ᱠᱷᱩᱥᱤ ᱛᱮᱫᱚ ᱵᱟᱠᱚ ᱱᱚᱠᱨᱤᱭᱮᱫᱟ, ᱢᱚᱡᱽᱵᱩᱨᱤ ᱨᱮᱠᱚ ᱱᱚᱠᱨᱤᱭᱮᱫᱟ᱾ ᱱᱚᱠᱨᱤ ᱣᱟᱞᱟ ᱦᱚᱲ ᱪᱮᱫ ᱠᱚ ᱵᱩᱡᱷᱟᱹᱣ ᱛᱟᱦᱮᱱᱟ ᱵᱟᱲᱟᱭᱟᱢ? ᱢᱮᱱᱟᱠᱚ, "ᱤᱧ ᱫᱚ ᱢᱟᱹᱞᱤᱠ ᱠᱟᱹᱱᱟᱹᱧ", ᱢᱮᱱᱠᱷᱟᱱ ᱢᱟᱹᱞᱤᱠ ᱠᱷᱚᱡ ᱡᱟᱹᱥᱛᱤ ᱠᱚ ᱠᱟᱹᱢᱤ ᱦᱚᱪᱚ ᱠᱚ ᱛᱟᱦᱮᱱᱟ᱾ ᱵᱮᱛᱚᱱ ᱥᱮ ᱯᱚᱭᱥᱟ ᱫᱚ ᱠᱚᱢ ᱜᱮᱠᱚ ᱮᱢᱟ ᱠᱚ ᱛᱟᱦᱮᱱᱟ᱾ ᱠᱟᱥ ᱤᱧ ᱱᱤᱭᱟᱹ ᱡᱟᱭᱜᱟ ᱨᱮᱧ ᱛᱟᱦᱮᱸ ᱞᱮᱱ ᱠᱷᱟᱡ ᱢᱟᱹᱞᱤᱠ, ᱡᱚᱠᱷᱚᱱᱤᱧ ᱢᱚᱱᱮ ᱠᱮᱭᱟ ᱛᱚᱠᱷᱚᱱᱤᱧ ᱦᱮᱡ ᱠᱚᱜᱼᱟ, ᱥᱮ ᱡᱚᱠᱷᱚᱱᱤᱧ ᱢᱚᱱᱮ ᱠᱮᱭᱟ ᱛᱚᱠᱷᱚᱱᱤᱧ ᱪᱟᱞᱟᱣ ᱠᱚᱜᱼᱟ, ᱛᱚᱠᱷᱚᱱᱤᱧ ᱵᱚᱱᱫᱚ ᱠᱮᱭᱟ ᱚᱯᱷᱤᱥ᱾ ᱜᱟᱞᱟᱛ, ᱯᱷᱤᱨ ᱛᱮ ᱜᱟᱞᱟᱛ᱾ ᱩᱱᱤ ᱡᱩᱫᱤ ᱵᱩᱡᱷᱟᱹᱣ ᱫᱟ ᱤᱧ ᱢᱟᱹᱞᱤᱠ ᱠᱟᱹᱱᱟᱹᱧ, ᱛᱚ ᱩᱱᱤ ᱫᱚ ᱮᱠᱫᱚᱢ ᱜᱟᱞᱟᱛ ᱜᱮ ᱦᱩᱫᱤᱥ ᱫᱟ, ᱵᱤᱞᱠᱩᱞ ᱜᱟᱞᱟᱛ ᱮ ᱦᱩᱫᱤᱥ ᱫᱟ᱾ ᱪᱮᱫᱟᱜ ᱥᱮ ᱢᱟᱹᱞᱤᱠᱟᱜ ᱦᱚᱸ ᱟᱭᱟᱜ ᱥᱚᱢᱚᱥᱭᱟ ᱢᱮᱱᱟᱜ ᱛᱟᱭᱟ᱾ ᱦᱟᱨ ᱢᱟᱹᱦᱱᱟᱹ ᱩᱱᱤ ᱯᱮᱢᱮᱱᱴ ᱮᱢᱟᱣᱟᱠᱚ ᱦᱩᱭᱩᱜ ᱛᱟᱭᱟ, ᱪᱟᱦᱮ ᱫᱷᱟᱱᱫᱟ ᱪᱟᱞᱟᱜ ᱠᱟᱱ ᱪᱟᱦᱮ ᱵᱟᱝ ᱪᱟᱞᱟᱜ ᱠᱟᱱ, ᱯᱮᱢᱮᱱᱴ ᱫᱚ ᱮᱢᱚᱜ ᱛᱮᱜᱮ ᱦᱩᱭᱩᱜ ᱠᱟᱱ ᱛᱟᱭᱟ᱾ ᱟᱨ ᱡᱟᱦᱟᱸ ᱵᱤᱡᱽᱱᱮᱥ ᱞᱟᱹᱜᱤᱫ ᱞᱳᱱ ᱮ ᱦᱟᱛᱟᱣ ᱟᱠᱟᱫ ᱛᱟᱦᱮᱱᱟ, ᱚᱱᱟ ᱦᱚᱸ ᱯᱨᱚᱛᱮᱠ ᱢᱟᱹᱦᱱᱟᱹ ᱦᱚᱸᱭ ᱵᱷᱟᱨᱰᱳ ᱞᱮᱠᱟ ᱠᱚ ᱦᱮᱡ ᱟᱭᱟ, ᱚᱱᱟ ᱦᱚᱸ ᱤᱱᱴᱟᱨᱮᱥᱴ ᱠᱮ ᱥᱟᱛᱷ᱾ ᱟᱨ ᱚᱯᱷᱤᱥ ᱨᱮᱭᱟᱜ ᱠᱤᱨᱟᱭᱟ ᱦᱚᱸ ᱮᱢᱚᱜ ᱦᱩᱭᱩᱜ ᱠᱟᱱ ᱛᱟᱭᱟ᱾ ᱟᱨᱦᱚᱸ ᱚᱱᱟ ᱯᱚᱨᱮ ᱨᱮ ᱟᱭᱟᱜ ᱚᱲᱟᱜ ᱨᱮᱭᱟᱜ ᱯᱷᱮᱢᱤᱞᱤ ᱡᱟᱦᱟᱸ ᱫᱚ ᱯᱷᱟᱭᱱᱮᱱᱥᱤᱭᱟᱞ ᱢᱮᱱᱟᱜᱼᱟ, ᱚᱱᱟ ᱦᱚᱸ ᱠᱩᱞᱟᱹᱣ ᱦᱩᱭᱩᱜ ᱠᱟᱱ ᱛᱟᱭᱟ᱾ ᱠᱟᱢᱟᱞ ᱨᱮᱭᱟᱜ ᱠᱟᱛᱷᱟ ᱫᱚ ᱱᱤᱭᱟᱹ ᱠᱟᱱᱟ, ᱵᱮᱨᱳᱡᱽᱜᱟᱨ ᱟᱹᱰᱤ ᱠᱚᱥᱴᱚ ᱨᱮ ᱢᱮᱱᱟᱜ ᱠᱚᱣᱟ ᱠᱤ ᱤᱧ ᱱᱚᱠᱨᱤ ᱵᱟᱹᱧ ᱧᱟᱢ᱾ ᱡᱟᱦᱟᱸᱭᱟᱜ ᱠᱷᱩᱫ ᱱᱚᱠᱨᱤ ᱢᱮᱱᱟᱜ ᱛᱟᱭᱟ ᱥᱮ ᱠᱷᱩᱫ ᱠᱟᱹᱢᱤ ᱢᱮᱱᱟᱜ ᱛᱟᱭᱟ, ᱩᱱᱤ ᱦᱩᱫᱤᱥ ᱫᱟ ᱠᱤ ᱤᱧ ᱱᱤᱭᱟᱹ ᱠᱷᱚᱱ ᱟᱨᱦᱚᱸ ᱵᱮᱦᱛᱚᱨ ᱱᱚᱠᱨᱤᱧ ᱧᱟᱢ ᱞᱮᱠᱷᱟᱱ ᱜᱮ᱾ ᱛᱚ ᱯᱷᱤᱨ ᱠᱷᱩᱥᱤ ᱫᱚ ᱚᱠᱚᱭ ᱢᱮᱱᱟᱭᱟ? ᱡᱟᱦᱟᱸᱭ ᱠᱚ ᱨᱤᱴᱟᱭᱟᱨ ᱪᱩᱠᱟᱹᱣ ᱠᱟᱱᱟ, ᱩᱱᱠᱩ ᱢᱟ ᱪᱮᱫ ᱦᱚᱸ ᱵᱟᱠᱚ ᱠᱟᱹᱢᱤᱭᱮᱫᱟ᱾ ᱨᱮᱭᱟᱲ ᱫᱤᱱ ᱦᱚᱸ ᱠᱚᱥᱴᱚ ᱵᱟᱭ ᱟᱹᱭᱠᱟᱹᱣᱟ, ᱯᱚᱭᱥᱟ ᱨᱮᱭᱟᱜ ᱦᱚᱸ ᱠᱚᱥᱴᱚ ᱵᱟᱭ ᱟᱹᱭᱠᱟᱹᱣᱟ, ᱪᱮᱫᱟᱜ ᱥᱮ ᱩᱱᱤ ᱫᱚᱭ ᱨᱤᱴᱟᱭᱟᱨ ᱠᱟᱱᱟ᱾ ᱥᱚᱣᱚᱨᱜᱽ ᱨᱮᱱ ᱚᱯᱥᱚᱨᱟ ᱞᱮᱠᱟ ᱡᱤᱵᱚᱱ ᱢᱟ ᱱᱩᱭᱟᱜ ᱜᱮ᱾ ᱥᱟᱹᱨᱤᱭᱟᱜ ᱫᱚ ᱵᱤᱞᱠᱩᱞ ᱱᱤᱭᱟᱹ ᱠᱷᱚᱡ ᱩᱞᱴᱟᱹ ᱦᱩᱭᱩᱜ ᱛᱟᱦᱮᱱᱟ᱾ ᱫᱤᱥᱟᱹ ᱫᱚᱦᱚᱭ ᱢᱮ, ᱥᱚᱯᱷᱚᱞᱛᱟ ᱥᱚᱢᱚᱥᱭᱟ ᱫᱚ ᱵᱟᱭ ᱪᱟᱵᱟ ᱫᱟᱲᱮᱭᱟᱜᱼᱟ, ᱢᱮᱱᱠᱷᱟᱱ ᱚᱱᱟ ᱡᱟᱭᱜᱟ ᱨᱮ ᱟᱨᱦᱚᱸ ᱞᱟᱹᱴᱩ ᱯᱨᱚᱵᱞᱮᱢ ᱛᱤᱸᱜᱩᱜ ᱛᱟᱦᱮᱱᱟ᱾ ᱥᱚᱯᱷᱚᱞ ᱦᱚᱲ ᱴᱷᱮᱱ ᱚᱥᱚᱯᱷᱚᱞ ᱦᱚᱲ ᱠᱷᱚᱡ ᱟᱹᱰᱤ ᱡᱟᱹᱥᱛᱤ ᱯᱨᱚᱵᱞᱮᱢ ᱛᱟᱦᱮᱱ ᱛᱟᱠᱚ ᱛᱟᱦᱮᱱᱟ᱾ ᱜᱟᱛᱮ ᱠᱚ, ᱥᱚᱢᱚᱥᱭᱟ ᱫᱚ ᱦᱟᱢᱮᱥᱟ ᱛᱟᱦᱮᱱ ᱜᱮᱭᱟ, ᱠᱷᱟᱹᱞᱤ ᱱᱤᱭᱟᱹ ᱨᱮᱭᱟᱜ ᱨᱩᱯ ᱵᱚᱫᱚᱞᱚᱜ ᱛᱮᱜᱮ ᱛᱟᱦᱮᱱᱟ᱾ ᱥᱟᱣᱟᱞ ᱫᱚ ᱱᱤᱭᱟᱹ ᱠᱟᱱᱟ, ᱪᱮᱫ ᱥᱚᱢᱚᱥᱭᱟ ᱨᱮᱭᱟᱜ ᱫᱚ ᱢᱤᱫᱴᱮᱱ ᱜᱮ ᱱᱤᱥᱪᱤᱛ ᱚᱵᱫᱷᱤ ᱛᱟᱦᱮᱱ ᱛᱟᱦᱮᱱᱟ? ᱵᱟᱝ, ᱡᱟᱦᱟᱸᱴᱟᱜ ᱥᱚᱢᱚᱥᱭᱟ ᱜᱮ ᱢᱤᱫ ᱨᱚᱠᱚᱢ ᱫᱚ ᱵᱟᱝ ᱛᱟᱦᱮᱱ ᱛᱟᱦᱮᱱᱟ, ᱥᱮ ᱯᱩᱨᱟᱹ ᱡᱤᱵᱚᱱ ᱵᱷᱳᱨ ᱫᱚ ᱵᱟᱝ ᱛᱟᱦᱮᱱ ᱛᱟᱦᱮᱱᱟ᱾ ᱥᱟᱱᱟᱢ ᱵᱩᱨᱩ ᱨᱮᱭᱟᱜ ᱢᱤᱫᱴᱮᱡ ᱥᱤᱠᱷᱚᱨ ᱛᱟᱦᱮᱱ ᱛᱟᱦᱮᱱᱟ᱾ ᱡᱮᱥᱮ ᱜᱟᱰᱟ ᱱᱟᱞᱟ ᱨᱮᱭᱟᱜ ᱥᱚᱰᱚᱜ ᱵᱮᱜᱚᱨ ᱛᱮᱫᱚ ᱫᱟᱜ ᱵᱟᱝ ᱴᱟᱨᱦᱟᱜᱼᱟ, ᱚᱱᱠᱟ ᱜᱮ ᱟᱯᱱᱟᱨ ᱡᱤᱵᱚᱱ ᱨᱮᱦᱚᱸ ᱥᱚᱢᱚᱥᱭᱟ ᱫᱚ ᱦᱤᱡᱩᱜ ᱪᱟᱞᱟᱜ ᱛᱮᱜᱮ ᱛᱟᱦᱮᱱᱟ᱾ ᱟᱢ ᱤᱛᱤᱦᱟᱥ ᱨᱮ ᱧᱮᱞ ᱢᱮ, ᱦᱟᱨ ᱯᱨᱚᱵᱞᱮᱢ ᱨᱮᱭᱟᱜ ᱢᱤᱫᱴᱮᱱ ᱞᱟᱭᱤᱯᱷ ᱥᱯᱮᱱ ᱢᱮᱱᱟᱜᱼᱟ᱾ ᱚᱠᱟᱴᱟᱝ ᱯᱨᱚᱵᱞᱮᱢ ᱜᱮ ᱯᱟᱨᱢᱟᱱᱮᱱᱴ ᱫᱚ ᱵᱟᱹᱱᱩᱜᱼᱟ᱾ ᱟᱜᱟᱨ ᱟᱢ ᱴᱷᱮᱱ ᱡᱟᱦᱟᱸᱴᱟᱜ ᱯᱨᱚᱵᱞᱮᱢ ᱜᱮ ᱢᱮᱱᱟᱜᱼᱟ, ᱛᱚ ᱤᱧ ᱴᱷᱮᱱ ᱯᱟᱹᱛᱭᱟᱹᱜ ᱢᱮ, ᱚᱱᱟ ᱪᱟᱵᱟᱜ ᱛᱟᱢᱟ᱾ ᱟᱢᱟᱜ ᱥᱚᱢᱚᱥᱭᱟ ᱦᱟᱢᱮᱥᱟ ᱵᱟᱝ ᱛᱟᱦᱮᱱᱟ, ᱢᱮᱱᱠᱷᱟᱱ ᱟᱢ ᱫᱚᱢ ᱛᱟᱦᱮᱱ ᱜᱮᱭᱟ᱾ ᱧᱤᱫᱟᱹ ᱡᱟᱦᱟᱸ ᱛᱤᱱᱟᱹᱜ ᱜᱮ ᱧᱩᱛ ᱛᱟᱦᱮᱱ, ᱢᱮᱱᱠᱷᱟᱱ ᱥᱮᱛᱟᱜ ᱫᱚ ᱥᱮᱛᱟᱜᱚᱜ ᱜᱮᱭᱟ᱾ ᱦᱚᱭ ᱵᱟᱨᱰᱚ ᱡᱟᱦᱟᱸ ᱛᱤᱱᱟᱹᱜ ᱜᱮ ᱦᱤᱡᱩᱜ, ᱢᱮᱱᱠᱷᱟᱱ ᱪᱟᱸᱫᱚ ᱫᱚ ᱧᱮᱞᱚᱜ ᱜᱮᱭᱟ ᱚᱱᱟ ᱠᱮ ᱵᱟᱫ ᱫᱚ᱾ ᱚᱱᱟ ᱞᱮᱠᱟᱜᱮ ᱟᱢᱟᱜ ᱡᱤᱵᱚᱱ ᱨᱮᱭᱟᱜ ᱦᱚᱸ ᱦᱚᱭ ᱵᱟᱨᱰᱚ ᱢᱤᱫ ᱫᱤᱱ ᱠᱷᱟᱱ ᱢᱤᱫ ᱫᱤᱱ ᱪᱟᱵᱟᱜ ᱛᱟᱢ ᱜᱮᱭᱟ᱾ ᱢᱮᱱ ᱛᱟᱦᱮᱱ ᱠᱚ, ᱛᱤᱱᱟᱹᱜ ᱞᱟᱹᱴᱩ ᱥᱚᱢᱚᱥᱭᱟ, ᱩᱱᱟᱹᱜ ᱞᱟᱹᱴᱩ ᱜᱮ ᱚᱱᱟ ᱛᱟᱭᱚᱢ ᱨᱮ ᱯᱷᱟᱭᱫᱟ ᱛᱟᱦᱮᱱ ᱛᱟᱦᱮᱱᱟ᱾ ᱵᱟᱥ ᱠᱷᱟᱹᱞᱤ ᱟᱢ ᱚᱱᱟ ᱧᱮᱞ ᱴᱷᱤᱠ ᱢᱮ ᱟᱨ ᱚᱱᱟ ᱪᱤᱱᱦᱟᱹᱯ ᱢᱮ᱾ ᱚᱱᱮ ᱪᱚᱢ ᱵᱟᱲᱟᱭ ᱜᱮ, ᱥᱟᱱᱟᱢ ᱥᱤᱠᱠᱟᱹ ᱨᱮᱭᱟᱜ ᱫᱳ ᱯᱟᱦᱞᱩ ᱛᱟᱦᱮᱱ ᱛᱟᱦᱮᱱᱟ, ᱦᱮᱰ ᱟᱨ ᱴᱮᱞ᱾ ᱧᱮᱞ ᱢᱮ, ᱢᱤᱫᱴᱮᱱ ᱦᱚᱲ ᱞᱟᱹᱜᱤᱫ ᱡᱟᱦᱟᱸ ᱥᱚᱢᱚᱥᱭᱟ ᱠᱟᱱᱟ, ᱚᱱᱟ ᱠᱷᱚᱱ ᱜᱮ ᱵᱟᱡᱮ ᱦᱚᱲ ᱫᱚ ᱯᱚᱭᱥᱟ ᱠᱚ ᱠᱟᱢᱟᱣ ᱮᱫᱟ᱾ ᱪᱤᱠᱟᱛᱮ? ᱪᱩᱴᱤᱭᱟᱹ ᱯᱩᱨᱟᱹ ᱫᱤᱥᱚᱢ ᱨᱮᱱ ᱦᱚᱲ ᱨᱮᱱ ᱥᱚᱢᱚᱥᱭᱟ ᱠᱟᱱᱟ ᱠᱚ᱾ ᱪᱩᱴᱤᱭᱟᱹ ᱪᱚᱞᱛᱤ ᱛᱮ ᱱᱤᱛᱚᱜ ᱦᱚᱲᱟᱜ ᱛᱤᱱᱟᱹᱜ ᱱᱩᱠᱥᱟᱱᱚᱜ ᱠᱟᱱ ᱛᱟᱠᱚᱣᱟ᱾ ᱡᱟᱦᱟᱸᱭᱴᱟᱜ ᱠᱳᱢᱯᱟᱱᱤ ᱜᱮ ᱚᱱᱟ ᱤᱭᱟᱹᱛᱮ ᱞᱟᱹᱴᱩ ᱟᱠᱟᱱᱟ, ᱡᱟᱦᱟᱸ ᱫᱚ ᱪᱩᱴᱤᱭᱟᱹ ᱜᱚᱡ ᱨᱟᱱᱮ ᱵᱮᱱᱟᱣ ᱠᱮᱫᱟ ᱥᱮ ᱢᱮᱥᱤᱱᱮ ᱩᱰᱩᱠ ᱠᱮᱫᱟ, ᱚᱱᱟ ᱯᱷᱮᱠᱴᱨᱤ ᱡᱟᱦᱟᱸ ᱨᱮ ᱢᱮᱥᱤᱱᱮ ᱞᱟᱜᱟᱣ ᱠᱟᱜ, ᱚᱸᱰᱮ ᱦᱟᱡᱟᱨᱚ ᱦᱚᱲ, ᱠᱟᱨᱳᱲᱚ ᱦᱚᱲ ᱱᱚᱠᱨᱤᱭ ᱮᱢ ᱠᱟᱜ ᱠᱚᱣᱟ᱾ ᱪᱩᱴᱤᱭᱟᱹ ᱜᱚᱡ ᱨᱟᱱ ᱵᱮᱱᱟᱣ ᱠᱟᱛᱮ ᱠᱟᱨᱳᱲᱚ ᱦᱚᱲ ᱠᱚ ᱠᱟᱢᱟᱣ ᱮᱫᱟ᱾ ᱱᱤᱭᱟᱹ ᱜᱮᱠᱚ ᱢᱮᱛᱟᱜᱼᱟ ᱢᱚᱠᱟ ᱨᱮᱭᱟᱜ ᱯᱷᱟᱭᱫᱟ ᱫᱚ᱾ ᱢᱤᱫ ᱦᱚᱲᱟᱜ ᱯᱨᱚᱵᱞᱮᱢ ᱫᱚᱥᱟᱨ ᱦᱚᱲ ᱫᱚ ᱯᱷᱟᱭᱫᱟᱭ ᱮᱢᱟᱣᱟᱭᱟ᱾ ᱡᱩᱫᱤ ᱵᱟᱢ ᱨᱩᱣᱟᱹ ᱦᱟᱹᱥᱩ ᱠᱚᱜᱼᱟ, ᱛᱚ ᱥᱟᱭᱟᱫ ᱦᱟᱥᱯᱟᱛᱟᱞ ᱨᱮᱭᱟᱜ ᱫᱷᱟᱱᱫᱟ ᱦᱚᱸ ᱵᱟᱝ ᱪᱟᱞᱟᱣ ᱠᱚᱜᱼᱟ᱾ ᱥᱟᱱᱟᱢ ᱦᱚᱲ ᱱᱤᱭᱚᱢ ᱠᱟᱹᱱᱩᱱ ᱡᱩᱫᱤ ᱠᱚ ᱢᱟᱱᱟᱣ ᱠᱮᱭᱟ, ᱛᱚ ᱩᱠᱤᱞᱟᱜ ᱫᱷᱟᱱᱫᱟ ᱦᱚᱸ ᱵᱟᱝ ᱪᱟᱞᱟᱣ ᱠᱚᱜᱼᱟ᱾ ᱭᱟᱱᱤ ᱠᱤ ᱦᱟᱨ ᱥᱚᱢᱚᱥᱭᱟ ᱛᱟᱭᱚᱢ ᱨᱮ ᱠᱟᱢᱟᱣ ᱨᱮᱭᱟᱜ ᱡᱟᱹᱨᱤᱭᱟ ᱢᱮᱱᱟᱜᱼᱟ᱾ ᱥᱟᱱᱟᱢ ᱠᱷᱚᱱ ᱤᱢᱯᱚᱨᱴᱮᱱᱴ ᱠᱟᱛᱷᱟ, ᱥᱟᱱᱟᱢ ᱯᱨᱚᱵᱞᱮᱢ ᱨᱮᱭᱟᱜ ᱥᱚᱢᱚᱥᱭᱟ ᱡᱟᱦᱟᱸ ᱛᱤᱱᱟᱹᱜ ᱜᱮ ᱦᱤᱡᱩᱜ, ᱟᱢ ᱵᱮᱦᱛᱚᱨ ᱵᱮᱱᱟᱣ ᱠᱟᱛᱮ ᱜᱮ ᱪᱟᱞᱟᱜᱼᱟᱭ᱾ ᱯᱨᱚᱵᱞᱮᱢ ᱛᱤᱥ ᱦᱚᱸ ᱟᱢ ᱚᱱᱠᱟ ᱵᱟᱭ ᱫᱚᱦᱚ ᱢᱮᱭᱟ ᱡᱟᱦᱟᱸ ᱫᱚ ᱞᱟᱦᱟᱢ ᱛᱟᱦᱮᱸ ᱠᱟᱱ᱾ ᱦᱟᱨ ᱯᱨᱚᱵᱞᱮᱢ ᱜᱟᱛᱮ ᱠᱚ ᱤᱧ ᱞᱟᱹᱜᱤᱫ ᱫᱚ ᱢᱚᱡᱽ ᱜᱮ ᱦᱩᱭ ᱠᱟᱱᱟ᱾ ᱢᱮᱱ ᱛᱟᱦᱮᱱ ᱠᱚ, "घटना का घटना ये आपके हाथ में नहीं है, ᱢᱮᱱᱠᱷᱟᱱ घटना में रंग भरना ये आपके हाथ में है।" ᱦᱩᱭ ᱫᱟᱲᱮᱭᱟᱜᱼᱟ ᱥᱤᱪᱩᱭᱮᱥᱚᱱ ᱟᱢ ᱵᱟᱢ ᱠᱚᱱᱴᱨᱳᱞ ᱫᱟᱲᱮᱭᱟᱜᱼᱟ, ᱢᱮᱱᱠᱷᱟᱱ ᱟᱢᱟᱜ ᱨᱮᱥᱯᱚᱱᱥ ᱫᱚ ᱮᱠᱫᱚᱢᱮ ᱠᱚᱱᱴᱨᱳᱞ ᱫᱟᱲᱮᱭᱟᱛᱟᱢ ᱜᱮᱭᱟ᱾ ᱡᱟᱦᱟᱸᱭ ᱥᱚᱯᱷᱚᱞ ᱦᱚᱲᱟᱜ ᱜᱩᱱ ᱧᱮᱞ ᱧᱟᱢᱚᱜ ᱛᱟᱦᱮᱱᱟ, ᱡᱚᱠᱷᱚᱱ ᱩᱱᱠᱩ ᱯᱨᱚᱵᱞᱮᱢ ᱦᱮᱡ ᱟᱠᱚᱣᱟ, ᱩᱱ ᱜᱷᱟᱹᱲᱤᱡ ᱡᱟᱦᱟᱸ ᱟᱠᱚᱣᱟᱜ ᱥᱤᱪᱩᱭᱮᱥᱚᱱ ᱵᱟᱠᱚ ᱦᱮᱱᱰᱮᱞ ᱫᱟᱲᱮᱭᱟᱜᱼᱟ, ᱩᱱ ᱜᱷᱟᱹᱲᱤᱡ ᱚᱱᱟ ᱢᱚᱡᱽ ᱛᱮᱠᱚ ᱢᱮᱱᱮᱡᱽ ᱛᱟᱦᱮᱱᱟ᱾ ᱡᱤᱵᱚᱱ ᱨᱮ ᱦᱮᱡ ᱟᱠᱟᱱ ᱡᱟᱦᱟᱸ ᱛᱤᱱᱟᱹᱜ ᱯᱨᱚᱵᱞᱮᱢ ᱜᱮ ᱥᱚᱞᱵᱷ ᱞᱟᱹᱜᱤᱫ ᱚᱱᱠᱟᱱᱟᱜ ᱯᱨᱤᱱᱥᱤᱯᱟᱞ ᱤᱧ ᱞᱟᱹᱭ ᱢᱟ, ᱡᱟᱦᱟᱸ ᱫᱚ ᱟᱢᱟᱜ ᱞᱟᱭᱤᱯᱷ ᱨᱮ ᱯᱚᱨᱤᱵᱚᱨᱛᱚᱱ ᱦᱩᱭ ᱫᱟᱲᱮᱭᱟᱜᱼᱟ᱾ ᱟᱜᱟᱨ ᱟᱢ ᱨᱤᱞᱮᱥᱚᱱᱥᱤᱯ ᱨᱮ ᱢᱮᱱᱟᱢᱟ, ᱟᱢᱨᱮᱱ ᱠᱟᱹᱨᱤᱵᱤ ᱦᱚᱲᱮ ᱵᱟᱹᱜᱤ ᱟᱠᱟᱣᱟᱫ ᱢᱮᱭᱟ, ᱦᱟᱺᱰᱤ ᱧᱩ ᱨᱮᱭᱟᱜ ᱥᱚᱢᱚᱥᱭᱟ, ᱱᱟᱥᱟ ᱵᱟᱝ ᱪᱟᱵᱟᱜ ᱠᱟᱱᱟ, ᱡᱟᱦᱟᱸᱴᱟᱜ ᱨᱮᱭᱟᱜ ᱥᱚᱢᱚᱥᱭᱟ ᱜᱮ ᱵᱟᱝ ᱪᱟᱵᱟᱜ ᱠᱟᱱ ᱛᱟᱢᱟ, ᱛᱚ ᱤᱧ ᱟᱢᱤᱧ ᱦᱮᱞᱯ ᱫᱟᱲᱮᱭᱟᱢᱟ᱾ ᱠᱚᱢᱮᱱᱴ ᱥᱮᱠᱥᱚᱱ ᱨᱮ ᱟᱢ ᱠᱚᱢᱮᱱᱴ ᱠᱟᱛᱮ ᱞᱟᱹᱭ ᱢᱮ ᱟᱢᱟᱜ ᱪᱮᱫ ᱫᱩᱠ ᱢᱮᱱᱟᱜ ᱛᱟᱢᱟ᱾ ᱟᱨ ᱱᱤᱭᱟᱹ ᱡᱟᱦᱟᱸ ᱯᱨᱤᱱᱥᱤᱯᱟᱞ ᱤᱧ ᱞᱟᱹᱭᱟᱫ ᱢᱮ, ᱱᱤᱭᱟᱹ ᱠᱚᱫᱚ ᱱᱮᱠᱥᱴ ᱵᱷᱤᱰᱤᱭᱳ ᱨᱮᱵᱚᱱ ᱜᱟᱞᱢᱟᱨᱟᱣᱟ᱾ ᱟᱨ ᱱᱮᱠᱥᱴ ᱵᱷᱤᱰᱤᱭᱳ ᱧᱮᱞ ᱞᱟᱹᱜᱤᱫ ᱤᱱᱛᱮᱡᱟᱨ ᱨᱮ ᱛᱟᱦᱮᱱ ᱢᱮ᱾ ᱟᱢᱟᱜ ᱦᱚᱲᱢᱚ ᱨᱮᱭᱟᱜ ᱠᱷᱮᱭᱟᱞᱮᱢ ᱫᱚᱦᱚᱭᱟ, ᱯᱚᱭᱥᱟ ᱠᱟᱢᱟᱣ ᱨᱮᱢ ᱫᱷᱮᱭᱟᱱᱟ, ᱪᱮᱫᱟᱜ ᱥᱮ ᱯᱚᱭᱥᱟ ᱟᱹᱰᱤ ᱡᱟᱹᱨᱩᱨᱤ ᱜᱮᱭᱟ᱾ ᱛᱚ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱮᱫ ᱠᱟᱱ ᱛᱟᱵᱚᱱᱟ᱾ ᱢᱟ ᱮᱱᱠᱷᱟᱱ ᱢᱩᱪᱟᱹᱫ ᱡᱚᱦᱟᱨ᱾